बहुत ही अच्छा लगा। मैं कोलकाता से हूँ। कोलकाता, अच्छा। भाई से मिलके बहुत ही अच्छा लगा, बहुत अच्छे प्लेयर है। अभी एक साथ खेलेंगे। एक साथ खेलेगा अब हम लोग के साथ। मेरा नाम विभांजल लस्कर है, मैं आसाम से हूँ। अच्छा, कौन सा पोजीशन में करते हैं? सेकंड। ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱦᱮᱡ ᱦᱩᱭ ᱟᱠᱟᱱᱟ TFA Tata football academy ᱛᱟᱵᱚᱱ ᱦᱟᱸᱜ᱾ ᱟᱨ ᱦᱚᱞᱟᱱᱟᱜ ᱫᱩᱠ ᱢᱟ ᱵᱩᱡᱷᱟᱹᱜ ᱠᱟᱱ ᱜᱮᱭᱟ, 26 ᱛᱟᱹᱨᱤᱠᱷ ᱦᱚᱞᱟ ᱥᱮᱢᱤᱯᱷᱟᱭᱱᱟᱞ ᱢᱮᱪ ᱛᱟᱞᱮ ᱛᱟᱦᱮᱸ ᱞᱮᱱᱟ, ᱮᱱᱠᱷᱟᱱ ᱦᱚᱞᱟᱱᱟᱜ ᱫᱩᱠ ᱵᱩᱡᱷᱟᱹᱜ ᱠᱟᱱᱟ, ᱧᱤᱫᱟᱹ ᱦᱚᱸ ᱵᱮᱥ ᱴᱷᱤᱠ ᱵᱟᱹᱧ ᱡᱟᱹᱯᱤᱫ ᱟᱠᱟᱫ ᱛᱟᱵᱚᱱ, ᱢᱮᱫ ᱠᱚ ᱟᱹᱰᱤ ᱰᱩᱨᱩ ᱰᱩᱨᱩ ᱫᱷᱟᱨᱟ ᱜᱮ ᱧᱮᱞᱚᱜ ᱠᱟᱱᱟ᱾ ᱢᱟᱱᱮ 12, 12:30 ᱵᱟᱡᱮ ᱞᱮᱠᱟ ᱡᱟᱹᱯᱤᱫ ᱦᱩᱭ ᱟᱠᱟᱱᱟ, ᱟᱨ 4 ᱵᱟᱡᱮ ᱮᱵᱷᱮᱱ ᱠᱟᱛᱮᱫ ᱟᱨᱦᱚᱸ ᱱᱚᱰᱮ TFA ground ᱦᱮᱡ, ᱱᱚᱰᱮ TFA football academy ᱦᱮᱡ ᱟᱠᱟᱱᱟ᱾ ᱟᱫᱚ ᱱᱚᱰᱮ ᱫᱚ ᱚᱱᱟ ᱠᱷᱟᱹᱛᱤᱨ ᱛᱤᱧ ᱦᱮᱡ ᱞᱮᱱᱟ, ᱵᱚᱥ ᱠᱚ ᱠᱤᱪᱷᱤ ᱠᱳᱪ ᱠᱚ ᱦᱚᱦᱚ ᱧᱚᱜ ᱞᱟᱜᱼᱟ ᱠᱚ ᱛᱟᱦᱮᱸᱫ, ᱚᱱᱟ ᱦᱤᱥᱟᱹᱵ ᱛᱮ ᱱᱟᱦᱟᱜ ᱦᱮᱡ ᱦᱩᱭ ᱞᱮᱱᱟ ᱛᱟᱦᱮᱸᱫ᱾ ᱟᱫᱚ ᱠᱟᱛᱷᱟ ᱵᱟᱲᱟ, ᱨᱚᱯᱚᱲ ᱵᱟᱲᱟ ᱠᱚᱫᱚ ᱯᱩᱨᱟᱹ ᱪᱷᱤᱸᱰᱟᱹᱭᱮᱱᱟ᱾ ᱟᱨ ᱤᱧ ᱦᱚᱸ ᱱᱟᱦᱟᱜ ᱱᱤᱛᱚᱜ ᱰᱨᱮᱥᱤᱝ ᱠᱚ ᱪᱮᱧᱡᱽ ᱵᱟᱲᱟ ᱠᱟᱛᱮᱫ ᱱᱟᱦᱟᱜ ᱱᱤᱛᱚᱜ ᱫᱚ JSA league ᱡᱟᱦᱟᱸ ᱠᱷᱚᱱᱟᱜ ᱱᱟᱦᱟᱜ ᱯᱨᱮᱠᱴᱤᱥ ᱤᱧ ᱮᱴᱮᱱᱰ ᱮᱫ ᱛᱟᱦᱮᱸᱫ, ᱮᱸᱰᱮ ᱜᱮ ᱱᱟᱦᱟᱜ ᱤᱧ ᱨᱩᱣᱟᱹᱲᱟ᱾ ᱢᱟᱱᱮ ᱜᱳᱵᱤᱱᱫᱯᱩᱨ ᱱᱟᱦᱟᱜ ᱡᱟᱦᱟᱸ ᱨᱤᱧ ᱛᱟᱦᱮᱱ ᱠᱟᱱᱟ ᱛᱟᱦᱮᱸᱫ, ᱮᱸᱰᱮ ᱱᱟᱦᱟᱜ ᱤᱧ ᱨᱩᱣᱟᱹᱲᱟ ᱱᱤᱛᱚᱜ ᱫᱚ᱾ ᱟᱨ ᱪᱮᱫ ᱠᱟᱛᱷᱟ ᱟᱨᱤᱧ ᱞᱟᱹᱭ ᱟᱯᱮᱭᱟ ᱛᱟᱵᱚᱱ, ᱫᱩᱠ ᱦᱚᱸ ᱵᱩᱡᱷᱟᱹᱜ ᱠᱟᱱᱟ, ᱵᱷᱤᱰᱤᱭᱳ ᱦᱚᱸ ᱵᱮᱱᱟᱣ ᱦᱚᱸ ᱵᱟᱭ ᱥᱟᱱᱟᱧ ᱠᱟᱱᱟ, ᱟᱫᱚ ᱵᱟᱫᱽᱫᱷᱚ ᱛᱮᱜᱮ ᱤᱧ ᱦᱚᱸ ᱵᱮᱱᱟᱣᱮᱫ ᱟᱹᱧ᱾ ᱟᱨ ᱚᱱᱟ ᱫᱩᱠ ᱦᱚᱸ ᱛᱤᱱᱟᱹᱜ ᱫᱤᱱᱮᱢ ᱩᱭᱦᱟᱹᱨᱟ, ᱡᱟᱦᱟᱸ ᱦᱩᱭᱟᱜ ᱡᱤᱱᱤᱥ ᱢᱟ ᱦᱩᱭ ᱩᱛᱟᱹᱨᱮᱱ ᱜᱮ, ᱟᱨ ᱚᱱᱟ ᱫᱩᱠ ᱦᱚᱸ ᱢᱤᱫ ᱞᱮᱛᱟᱲ ᱢᱚᱱᱮ ᱨᱮ ᱤᱭᱟᱹ ᱠᱟᱛᱮᱫ ᱡᱟᱦᱟᱸ ᱢᱟᱲᱟᱝ ᱥᱮᱫ ᱥᱮᱱᱚᱜ ᱠᱟᱛᱷᱟ, ᱚᱱᱟ ᱦᱚᱸ ᱵᱟᱭ ᱜᱟᱱᱚᱜᱼᱟ᱾ ᱟᱫᱚ ᱚᱱᱟ ᱫᱩᱠ ᱡᱟᱦᱟᱸ ᱦᱩᱭᱟᱜ ᱠᱟᱛᱷᱟ ᱦᱩᱭᱮᱱᱟ, ᱯᱟᱨᱚᱢᱮᱱᱟ, ᱟᱨ ᱱᱮᱠᱥᱴ ᱟᱨᱦᱚᱸ ᱡᱟᱦᱟᱸ ᱥᱟᱢᱱᱟ ᱨᱮ ᱢᱮᱱᱟᱜᱼᱟ, ᱚᱱᱟ ᱧᱮᱞ ᱦᱩᱭᱩᱜᱼᱟ ᱛᱟᱵᱚᱱ ᱱᱤᱛᱚᱜ ᱫᱚ᱾ ᱛᱚ ᱴᱷᱤᱠ ᱜᱮᱭᱟ, ᱤᱧ ᱦᱚᱸ ᱥᱟᱯᱲᱟᱣ ᱵᱟᱲᱟ ᱠᱟᱛᱮᱫ ᱵᱟᱹᱭ ᱵᱟᱹᱭ ᱛᱤᱧ ᱚᱰᱚᱠᱚᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱨᱩᱢ ᱨᱮ ᱤᱧ ᱮᱠᱞᱟ ᱜᱮ ᱛᱟᱵᱚᱱ ᱢᱤᱱᱟᱹᱧᱟ, ᱟᱨ ᱥᱟᱯᱲᱟᱣ ᱵᱟᱲᱟ ᱠᱟᱛᱮᱫ ᱚᱰᱚᱠ ᱦᱩᱭᱩᱜᱼᱟ᱾ ᱥᱟᱯᱲᱟᱣ ᱵᱟᱲᱟ ᱛᱟᱵᱚᱱ ᱦᱩᱭᱱᱟ ᱱᱟᱦᱟᱜ, ᱯᱩᱨᱟᱹ ᱱᱟᱥᱛᱟ ᱠᱚ ᱦᱩᱭ ᱵᱟᱲᱟᱭᱮᱱᱟ, ᱟᱨ ᱱᱤᱛᱚᱜ ᱫᱚ ᱱᱟᱦᱟᱜ ᱨᱩᱢ ᱥᱮᱫ ᱜᱮ ᱱᱟᱦᱟᱜ ᱤᱧ ᱨᱩᱣᱟᱹᱲᱟ᱾ ᱟᱨ ᱥᱟᱨ ᱠᱚ ᱥᱟᱞᱟᱜ, ᱠᱳᱪ ᱠᱚ ᱥᱟᱞᱟᱜ ᱠᱚᱢᱟ ᱜᱟᱯᱟᱞᱢᱟᱨᱟᱣ ᱠᱚ ᱯᱩᱨᱟᱹ ᱦᱩᱭᱱᱟ, ᱟᱫᱚ ᱯᱷᱳᱱ ᱱᱚᱢᱵᱚᱨ ᱠᱚ ᱱᱟᱦᱟᱜ ᱮᱯᱮᱢ ᱠᱚ ᱡᱚᱛᱟᱜ ᱦᱩᱭᱱᱟ᱾ ᱟᱫᱚ ᱟᱠᱚ ᱜᱮ ᱱᱟᱦᱟᱜ ᱠᱚ ᱯᱷᱳᱱᱟ, ᱪᱮᱫ ᱞᱮᱠᱟ ᱱᱟᱦᱟᱜ ᱨᱚᱯᱚᱲ ᱵᱟᱲᱟ ᱦᱩᱭᱩᱜᱼᱟ ᱱᱟᱦᱟᱜ ᱯᱷᱳᱱ ᱠᱚᱛᱮ ᱜᱮ᱾ ᱟᱫᱚ ᱪᱮᱫ ᱞᱮᱠᱟ ᱡᱩᱫᱤ ᱱᱟᱦᱟᱜ ᱦᱤᱡᱩᱜ ᱱᱟᱦᱟᱜ ᱠᱚ ᱢᱮᱱᱠᱷᱟᱱ ᱱᱟᱦᱟᱜ ᱦᱮᱡ ᱦᱩᱭᱩᱜᱼᱟ᱾ ᱟᱫᱚ ᱚᱱᱟ ᱫᱚ ᱱᱟᱦᱟᱜ ᱥᱚᱢᱚᱭ ᱜᱮ ᱞᱟᱹᱭᱟ ᱪᱮᱫ ᱪᱮᱠᱟᱜ ᱠᱟᱱᱟ᱾ ᱟᱫᱚ ᱱᱤᱛᱚᱜ ᱫᱚ ᱱᱟᱦᱟᱜ ᱱᱟᱥᱛᱟ ᱵᱟᱲᱟ ᱠᱚᱢᱟ ᱦᱩᱭᱱᱟ ᱛᱟᱵᱚᱱ, ᱨᱩᱣᱟᱹᱲ ᱜᱮ ᱱᱟᱦᱟᱜ ᱦᱩᱭᱩᱜᱼᱟ᱾ ᱱᱩᱠᱩ TFA ᱠᱚᱲᱟ ᱠᱟᱱᱟ ᱠᱚ, ᱟᱨ ᱠᱩᱞᱤ ᱧᱚᱜ ᱠᱚᱣᱟᱧ ᱠᱟᱹᱴᱤᱡ ᱟᱠᱚᱣᱟᱜ ᱩᱯᱨᱩᱢ ᱠᱚ ᱠᱤᱪᱷᱩ ᱠᱚ ᱞᱟᱹᱭ ᱧᱚᱜᱟ᱾ ᱟᱫᱚ ᱦᱤᱱᱫᱤ ᱛᱮᱜᱮ ᱱᱟᱦᱟᱜ᱾ ᱟᱨ ᱵᱨᱳ, बोलिए, आप कहाँ से हो और आपका नाम क्या है? हम एलविस है, चक्रधरपुर से हम। अच्छा। भाई अच्छा है अपना, साधु भाई। Thank you. Ivan और सलाउद्दीन। अच्छा, और कल खेल के अच्छा लगा आपका अगेंस्ट। ᱟᱪᱪᱷᱟ, thank you. ᱟᱨ ᱴᱷᱤᱠ ᱜᱮᱭᱟ ᱛᱟᱵᱚᱱ, ᱟᱨ ᱵᱟᱫ ᱵᱟᱹᱠᱤ ᱠᱚᱲᱟ ᱟᱨᱦᱚᱸ ᱤᱧ ᱠᱩᱞᱤ ᱧᱚᱜ ᱠᱟᱱᱟ᱾ और ये ब्रो भी थोड़ा आप भी बोलिए थोड़ा, आप कहाँ के बहुत ही अच्छा लगा। मैं कोलकाता से हूँ। कोलकाता, अच्छा। भाई से मिलके बहुत ही अच्छा लगा, बहुत अच्छे प्लेयर है। अभी एक साथ खेलेंगे। एक साथ खेलेगा, अब हम लोग के साथ डुरांड कप भी जाएगा। Thank you. ठीक है, खेलेंगे तो ठीक है, मेरे को भी बहुत खुश। Yes, yes. अच्छा लगेगा। तो कोच ही फोन करेगा कि खेलेंगे कि नहीं, और बाद में पता चल जाएगा। हाँ। ᱴᱷᱤᱠ ᱜᱮᱭᱟ, ᱟᱨ ᱱᱚᱜᱼᱚᱭ ᱱᱚᱝᱠᱟ ᱠᱚᱲᱟ ᱠᱚ ᱱᱟᱦᱟᱜ ᱟᱨ ᱵᱟᱫ ᱵᱟᱹᱠᱤ ᱠᱚᱲᱟ ᱠᱚᱢᱟ ᱡᱚᱛᱚ ᱨᱩᱢ ᱨᱮ ᱢᱮᱱᱟᱜ ᱠᱚᱣᱟ ᱪᱮ, ᱛᱚ ᱚᱠᱚᱭ ᱦᱚᱸ ᱱᱟᱦᱟᱜ ᱚᱱᱠᱟ ᱢᱟ ᱡᱟᱹᱥᱛᱤ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱫᱚ ᱱᱚᱰᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ ᱩᱱᱠᱩ ᱜᱮ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱱᱚᱰᱮ ᱱᱟᱦᱟᱜ ᱟᱨ ᱢᱤᱫᱴᱟᱝ ᱠᱚᱲᱟ ᱢᱮᱱᱟᱭᱟ ᱛᱟᱵᱚᱱ᱾ ᱟᱨ ᱵᱨᱳ, ᱛᱷᱚᱲᱟ ᱟᱯ ᱵᱚᱞᱤᱭᱮ, ᱠᱟᱦᱟᱸ ᱥᱮ ᱦᱳ ᱚᱨ ᱟᱯᱠᱟ? मेरा नाम विभांडी लस्कर है, मैं आसाम से हूँ। अच्छा, आप कौन सा पोजीशन में करते हो? स्ट्राइकर। स्ट्राइकर। अच्छा, कल का मैच में आप खेला कि नहीं? हाँ, खेले। खेला था। अच्छा, ठीक है। और फाइनल मैच के लिए मेरे तरफ से आप सभी को best of luck. Thank you भाई, thank you भैया। ठीक है, और मिलते हैं। हाँ, कल मिलते हैं, कल आएंगे। ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ ᱛᱟᱵᱚᱱ ᱡᱟᱦᱟᱸ ᱨᱤᱧ ᱛᱟᱦᱮᱱᱟ ᱜᱳᱵᱤᱱᱫᱽᱯᱩᱨ, ᱚᱸᱰᱮ ᱜᱮ ᱱᱟᱦᱟᱜ ᱱᱤᱛᱚᱜ ᱫᱚ ᱥᱮᱱᱚᱜ ᱟᱹᱧ᱾ ᱟᱨ ᱚᱸᱰᱮ ᱠᱷᱚᱱᱟᱜ ᱱᱟᱦᱟᱜ ᱪᱮᱫ ᱪᱮᱠᱟᱜ ᱠᱟᱱᱟ, ᱚᱲᱟᱜ ᱤᱧ ᱥᱮᱱᱚᱜ ᱠᱟᱱᱟ ᱪᱮ ᱪᱮᱫ ᱞᱮᱠᱟᱜ ᱠᱟᱱᱟ ᱱᱟᱦᱟᱜ, ᱚᱱᱟ ᱫᱚ ᱤᱧ ᱦᱚᱸ ᱵᱟᱹᱧ ᱰᱤᱥᱟᱭᱤᱰ ᱫᱟᱲᱮᱭᱟᱜ ᱠᱟᱱᱟ᱾ ᱟᱨ ᱱᱚᱰᱮ ᱤᱧ ᱦᱮᱡ ᱠᱟᱛᱮᱫ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱴᱤᱮᱯᱷᱮ ᱜᱨᱟᱣᱩᱱᱰ ᱨᱮ, ᱟᱨ ᱥᱟᱨ ᱠᱚ ᱠᱳᱪ ᱠᱚ ᱥᱟᱞᱟᱜ ᱦᱚᱸ ᱜᱟᱯᱟᱞᱢᱟᱨᱟᱣ ᱮᱱᱟᱹᱧ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱟᱹᱰᱤ ᱵᱮᱥ ᱠᱟᱛᱷᱟ ᱜᱮᱠᱚ ᱢᱮᱛᱟᱫᱤᱧᱟ ᱡᱮ ᱟᱞᱚᱢ ᱵᱚᱛᱚᱨᱚᱜᱼᱟ, ᱟᱞᱚᱢ ᱞᱟᱡᱟᱜᱼᱟ, ᱯᱩᱨᱟᱹ ᱨᱟᱹᱥᱠᱟᱹ ᱠᱩᱥᱤ ᱨᱮ ᱛᱟᱦᱮᱱ ᱢᱮ ᱟᱨ ᱮᱱᱮᱡ ᱠᱟᱱᱟᱢ ᱯᱩᱨᱟᱹ ᱤᱱᱡᱚᱭ ᱢᱮ, ᱵᱚᱞ ᱮᱱᱮᱡ ᱠᱚᱫᱚ ᱤᱱᱡᱚᱭ ᱢᱮ, ᱢᱟᱱᱮ ᱟᱞᱚ ᱵᱚᱛᱚᱨᱚᱜ ᱠᱷᱟᱱᱮᱢ ᱵᱟᱢ ᱮᱱᱮᱡ ᱫᱟᱲᱮᱭᱟᱜᱼᱟ᱾ ᱟᱨ ᱟᱹᱰᱤ ᱵᱮᱥ ᱠᱟᱛᱷᱟ ᱜᱮᱠᱚ ᱢᱮᱛᱟᱫᱤᱧᱟ᱾ ᱟᱨ ᱱᱚᱰᱮ ᱠᱳᱪ ᱠᱚ ᱥᱟᱞᱟᱜ ᱜᱟᱯᱟᱞᱢᱟᱨᱟᱣ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱯᱞᱮᱭᱟᱨ ᱠᱚ ᱥᱟᱞᱟᱜ ᱠᱚᱧ ᱜᱟᱯᱟᱞᱢᱟᱨᱟᱣ ᱮᱱᱟ᱾ ᱟᱨ ᱱᱚᱜᱼᱚᱭ ᱱᱟᱦᱟᱜ ᱴᱤᱮᱯᱷᱮ ᱜᱨᱟᱣᱩᱱᱰ ᱠᱟᱱᱟ ᱛᱟᱵᱚᱱ ᱱᱚᱣᱟ ᱫᱚ᱾ ᱟᱨ ᱱᱤᱛᱚᱜ ᱫᱚ ᱱᱟᱦᱟᱜ ᱤᱧ ᱦᱚᱸ ᱵᱚᱥ ᱜᱟᱹᱰᱤ ᱛᱮᱜᱮ ᱱᱟᱦᱟᱜ ᱤᱧ ᱥᱮᱱᱚᱜᱼᱟ᱾ ᱟᱨ ᱛᱮᱦᱮᱧ ᱥᱮᱛᱟᱜ ᱜᱮ ᱱᱟᱦᱟᱜ ᱤᱧ ᱦᱮᱡ ᱟᱠᱟᱱᱟ ᱛᱟᱵᱚᱱ ᱱᱚᱰᱮ ᱫᱚ, ᱢᱟᱱᱮ ᱧᱤᱫᱟᱹ 4 ᱵᱟᱡᱮᱧ ᱵᱮᱨᱮᱫ ᱮᱱᱟ ᱟᱨ ᱱᱚᱰᱮᱧ ᱦᱮᱡ ᱮᱱᱟ ᱥᱮᱛᱟᱜ, ᱪᱮᱫᱟᱜ ᱥᱮ ᱱᱩᱠᱩ ᱵᱚᱥ ᱦᱚᱸ ᱨᱤᱯᱳᱨᱴᱤᱝ ᱠᱚ ᱞᱟᱹᱭ ᱞᱟᱜᱼᱟ ᱛᱟᱦᱮᱸᱫ 6:30 ᱵᱟᱡᱮ ᱛᱮ, ᱚᱱᱟ ᱦᱤᱥᱟᱹᱵ ᱛᱮ 6:30 ᱵᱟᱡᱮ ᱛᱤᱧ ᱨᱤᱯᱳᱨᱴᱤᱝ ᱠᱮᱜᱼᱟ᱾ ᱟᱨ ᱴᱟᱭᱤᱢ ᱵᱟᱭ ᱴᱟᱭᱤᱢ ᱜᱮ ᱠᱟᱹᱴᱤᱡ, ᱢᱟᱱᱮ ᱪᱮᱫ ᱤᱧ ᱢᱮᱛᱟ ᱯᱮᱭᱟ, ᱦᱳᱭ, ᱩᱱᱟᱹᱜ ᱢᱟᱨᱟᱝ ᱯᱷᱩᱴᱵᱚᱞ ᱮᱠᱟᱰᱮᱢᱤ ᱠᱟᱱᱟ, ᱰᱤᱥᱤᱯᱞᱤᱱ ᱫᱷᱟᱨᱟ ᱛᱟᱦᱮᱸ ᱦᱩᱭᱩᱜᱼᱟ ᱪᱮ, ᱚᱱᱟ ᱦᱤᱥᱟᱹᱵ ᱛᱮ ᱴᱟᱭᱤᱢ ᱵᱟᱭ ᱴᱟᱭᱤᱢ ᱜᱮ ᱨᱤᱯᱳᱨᱴᱤᱝ ᱦᱩᱭᱱᱟ ᱛᱟᱵᱚᱱ᱾ ᱟᱨ ᱱᱤᱛᱚᱜ ᱫᱚ ᱱᱟᱦᱟᱜ ᱨᱩᱣᱟᱹᱲ ᱦᱩᱭᱩᱜᱼᱟ᱾ ᱟᱨ ᱵᱚᱥ ᱜᱟᱹᱰᱤ ᱛᱮ ᱱᱟᱦᱟᱜ ᱪᱮ ᱪᱮᱫ ᱛᱤᱧ ᱨᱩᱣᱟᱹᱲ ᱠᱟᱱᱟ᱾ ᱟᱨ ᱚᱱᱟ ᱢᱟ ᱩᱱᱤ ᱡᱚᱴᱟᱣ ᱠᱚᱲᱟ ᱜᱷᱟᱴᱥᱤᱞᱟᱹ ᱥᱮᱫ ᱤᱧ ᱟᱹᱜᱩ ᱦᱚᱴᱚ ᱠᱟᱹᱫᱤᱧᱟ ᱛᱟᱦᱮᱸᱫ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱛᱟᱵᱚᱱ᱾ ᱟᱫᱚ ᱪᱮᱫ ᱪᱤᱠᱟᱹᱜ ᱠᱟᱱᱟ ᱱᱟᱦᱟᱜ, ᱟᱯᱮ ᱚᱱᱟ ᱫᱚ ᱥᱟᱨ ᱛᱟᱠᱚ ᱜᱮ ᱱᱟᱦᱟᱜ ᱯᱷᱳᱱ ᱠᱟᱛᱮᱫ ᱱᱟᱦᱟᱜ ᱠᱚ ᱞᱟᱹᱭᱟ᱾ ᱛᱚ ᱴᱷᱤᱠ ᱜᱮᱭᱟ, ᱱᱚᱜᱼᱚᱭ ᱱᱟᱦᱟᱜ ᱜᱮᱴ ᱠᱟᱱᱟ ᱛᱟᱵᱚᱱ᱾ ᱟᱨ ᱱᱚᱜᱼᱚᱭ ᱱᱟᱦᱟᱜ ᱴᱤᱮᱯᱷᱮ ᱜᱨᱟᱣᱩᱱᱰ ᱠᱚ ᱢᱟᱲᱟᱝ ᱦᱚᱸ ᱵᱷᱤᱰᱤᱭᱳ ᱠᱚᱨᱮᱧ ᱫᱮᱠᱷᱟᱣ ᱵᱟᱲᱟ ᱟᱠᱟᱫ ᱯᱮᱭᱟ, ᱛᱚ ᱴᱷᱤᱠ ᱜᱮᱭᱟ᱾ ᱟᱨ ᱵᱟᱦᱨᱮ ᱠᱷᱚᱱᱟᱜ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱴᱟᱴᱟ ᱯᱷᱩᱴᱵᱚᱞ ᱮᱠᱟᱰᱮᱢᱤ ᱫᱚ ᱱᱚᱣᱟ ᱨᱳᱰ ᱫᱷᱟᱨᱮ ᱥᱮᱫ ᱠᱷᱚᱱᱟᱜ ᱵᱷᱤᱰᱤᱭᱳ ᱤᱧ ᱛᱟᱵᱚᱱ᱾ ᱟᱨ ᱱᱤᱛᱚᱜ ᱫᱚ ᱱᱟᱦᱟᱜ ᱜᱟᱹᱰᱤ ᱱᱟᱦᱟᱜ ᱤᱧ ᱛᱟᱺᱜᱤ ᱟᱠᱟᱫ ᱛᱟᱵᱚᱱ, ᱴᱮᱢᱯᱩ ᱜᱟᱹᱰᱤ ᱠᱚ ᱱᱟᱦᱟᱜ, ᱵᱟᱠᱷᱟᱱ ᱡᱟᱦᱟᱱ ᱜᱟᱹᱰᱤ ᱠᱚ ᱱᱟᱦᱟᱜ ᱧᱟᱢ ᱠᱷᱟᱱ ᱰᱟᱭᱨᱮᱠᱴ ᱴᱮᱥᱚᱱ ᱤᱧ ᱥᱮᱱᱚᱜᱼᱟ᱾ ᱴᱮᱥᱚᱱ ᱠᱷᱚᱱᱟᱜ ᱱᱟᱦᱟᱜ ᱥᱤᱫᱷᱟ ᱜᱳᱵᱤᱱᱫᱽᱯᱩᱨ ᱤᱧ ᱥᱮᱱᱚᱜᱼᱟ, ᱚᱸᱰᱮ ᱜᱮ ᱱᱟᱦᱟᱜ ᱤᱧ ᱛᱟᱦᱮᱱᱟ᱾ ᱟᱨ ᱚᱸᱰᱮ ᱛᱟᱦᱮᱸ ᱠᱟᱛᱮ ᱱᱟᱦᱟᱜ ᱪᱮᱫ ᱞᱮᱠᱟ ᱚᱲᱟᱜ ᱤᱧ ᱥᱮᱱᱚᱜ ᱠᱟᱱᱟ ᱪᱮ ᱚᱠᱟᱧ ᱥᱮᱱᱚᱜ ᱠᱟᱱᱟ, ᱤᱧ ᱱᱟᱦᱟᱜ ᱵᱟᱹᱧ ᱰᱤᱥᱟᱭᱤᱰ ᱟᱠᱟᱫᱼᱟ᱾ ᱛᱚ ᱱᱮᱠᱥᱴ ᱵᱞᱚᱜ ᱨᱮ ᱱᱟᱦᱟᱜ ᱟᱨᱦᱚᱸ ᱵᱚᱱ ᱧᱟᱯᱟᱢᱟ ᱛᱟᱵᱚᱱ᱾ ᱛᱚ ᱴᱷᱤᱠ ᱜᱮᱭᱟ, ᱱᱤᱛᱚᱜ ᱦᱟᱯᱮ ᱜᱟᱹᱰᱤ ᱜᱮ ᱧᱟᱢᱮᱫᱼᱟ ᱪᱤᱧ ᱵᱟᱹᱧ ᱧᱟᱢᱮᱫᱼᱟ᱾ ᱵᱟᱡᱟᱨ ᱥᱮᱴᱮᱨ ᱠᱟᱛᱮ ᱦᱟᱸᱜ ᱱᱤᱛᱚᱜ ᱥᱟᱦᱤᱞ ᱵᱚᱠᱚᱧ ᱥᱟᱞᱟᱜ ᱧᱟᱯᱟᱢ ᱦᱩᱭ ᱟᱠᱟᱱᱟ, ᱯᱷᱳᱱ ᱟᱫᱮᱭᱟᱹᱧ ᱛᱟᱦᱮᱸᱫ, ᱟᱫᱚ ᱦᱮᱡ ᱟᱠᱟᱱᱟ᱾ ᱟᱨ ᱢᱮᱫ ᱠᱚ ᱟᱹᱰᱤ ᱜᱚᱥᱚ ᱢᱚᱥᱚ ᱜᱮ ᱧᱮᱞᱚᱜ ᱠᱟᱱᱟ, ᱦᱚᱞᱟᱱᱟᱜ ᱩᱭᱦᱟᱹᱨ ᱯᱟᱞᱮ ᱵᱟᱭ ᱪᱟᱵᱟ ᱟᱠᱟᱱ ᱜᱮᱭᱟ, ᱵᱟ ᱵᱚᱠᱚᱧ? ᱵᱟᱭ ᱪᱟᱵᱟ ᱟᱠᱟᱱᱟ ᱦᱚᱞᱟᱱᱟᱜ, ᱟᱹᱰᱤ ᱫᱩᱠ ᱜᱮ ᱵᱩᱡᱷᱟᱹᱜ ᱠᱟᱱᱟ᱾ ᱧᱤᱫᱟᱹᱢ ᱡᱟᱹᱯᱤᱫ ᱟᱠᱟᱫ ᱜᱮᱭᱟ ᱛᱚ? ᱧᱤᱫᱟᱹ ᱡᱟᱹᱯᱤᱫ ᱜᱮ ᱵᱟᱭ ᱦᱤᱡᱩᱜ ᱠᱟᱱᱟ, ᱟᱫᱚ ᱪᱤᱠᱟᱹᱭᱟᱢ, ᱡᱟᱹᱯᱤᱫ ᱢᱟ ᱦᱩᱭᱩᱜ ᱜᱮᱭᱟ᱾ ᱦᱮᱨᱟᱣ ᱫᱟᱲᱮ ᱢᱟ ᱢᱮᱱᱟᱜ ᱜᱮᱭᱟ, ᱟᱨ ᱢᱟ ᱚᱱᱟ ᱢᱟᱲᱟᱝ ᱠᱟᱛᱷᱟ ᱦᱚᱸ ᱩᱭᱦᱟᱹᱨ ᱠᱟᱛᱮ ᱱᱤᱛᱚᱜ ᱢᱚᱱᱮᱢ ᱫᱩᱠ ᱠᱷᱟᱱ ᱚᱱᱟ ᱦᱚᱸ ᱵᱟᱭ ᱜᱟᱱᱚᱜ ᱠᱟᱱᱟ᱾ ᱦᱳᱭ᱾ ᱡᱟᱦᱟᱸ ᱦᱩᱭᱩᱜ ᱠᱟᱛᱷᱟ ᱢᱟ ᱦᱩᱭᱮᱱ ᱜᱮᱭᱟ, ᱟᱨ ᱪᱤᱠᱟᱹᱭᱟ, ᱱᱤᱛᱚᱜ ᱫᱚ ᱢᱟᱲᱟᱝ ᱥᱮᱫ ᱜᱮ ᱧᱮᱞ ᱦᱩᱭᱩᱜᱼᱟ, ᱪᱮ ᱪᱮᱫ ᱮᱢ ᱢᱮᱱᱟ ᱵᱚᱠᱚᱧ? ᱦᱳᱭ, ᱟᱫᱚᱞᱮ, ᱦᱳᱭ᱾ ᱡᱟᱦᱟᱸ ᱦᱩᱭᱱᱟ ᱚᱱᱟ ᱢᱟ ᱦᱩᱭᱱᱟ, ᱟᱨ ᱵᱟᱢ ᱤᱭᱟᱹ ᱫᱟᱲᱮᱭᱟᱜᱼᱟ ᱡᱟᱦᱟᱱᱟᱜ ᱢᱟ ᱥᱩᱫᱷᱨᱟᱹᱣ ᱢᱟ, ᱦᱳᱭ ᱛᱚ᱾ ᱥᱮ ᱵᱟᱝ ᱜᱮ? ᱟᱫᱚ ᱱᱤᱛᱚᱜ ᱫᱚ ᱦᱳᱴᱮᱞ ᱨᱮ ᱢᱮᱱᱟᱜ ᱞᱮᱭᱟ, ᱱᱚᱣᱟ ᱫᱚ ᱪᱮᱫ ᱦᱳᱴᱮᱞ ᱠᱟᱱ ᱪᱚᱝ ᱤᱧ ᱦᱚᱸ ᱵᱟᱹᱧ ᱵᱟᱰᱟᱭᱟ᱾ ᱪᱮᱫ ᱦᱳᱴᱮᱞ ᱠᱟᱱᱟ ᱵᱚᱠᱚᱧ? ᱟᱥᱤᱥ ᱦᱳᱴᱮᱞ᱾ ᱟᱥᱤᱥ ᱦᱳᱴᱮᱞ᱾ ᱟᱫᱚ ᱱᱚᱸᱰᱮ ᱞᱮ ᱡᱚᱢ ᱵᱤᱫ ᱧᱚᱜ ᱜᱮᱭᱟ ᱠᱟᱹᱴᱤᱡ, ᱟᱨ ᱱᱤᱛᱚᱜ ᱦᱟᱸᱜ ᱤᱭᱟᱹ ᱡᱚᱢ ᱵᱟᱲᱟ ᱠᱟᱛᱮ ᱱᱟᱜ ᱜᱳᱵᱤᱱᱫᱯᱩᱨ ᱱᱟᱜ ᱤᱧ ᱥᱮᱱᱚᱜᱼᱟ᱾ ᱱᱚᱸᱰᱮ ᱱᱟᱜ ᱜᱮ ᱱᱟᱜ ᱛᱟᱦᱮᱱᱟ ᱱᱟᱜ ᱤᱧ ᱛᱮᱦᱮᱧ ᱫᱚ, ᱯᱟᱞᱮᱫ ᱪᱚᱧ ᱨᱩᱣᱟᱹᱲᱟ, ᱦᱟᱯᱮ ᱤᱧ ᱦᱚᱸ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱜᱳᱵᱤᱱᱫᱯᱩᱨ ᱨᱮ ᱟᱨᱦᱚᱸ ᱟᱹᱰᱤ ᱰᱷᱮᱨ ᱥᱟᱢᱟᱱ ᱛᱤᱧ ᱢᱮᱱᱟᱜᱼᱟ᱾ ᱟᱨ ᱢᱤᱫᱴᱟᱝ ᱡᱚᱴᱟᱣ ᱠᱚᱲᱟ ᱱᱟᱜ ᱥᱟᱦᱤᱞ ᱵᱚᱠᱚᱧ ᱛᱟᱠᱚ ᱟᱹᱛᱩ ᱨᱤᱱᱤᱡ ᱜᱮ ᱯᱟᱞᱮᱫ᱾ ᱫᱟᱫᱟ ᱠᱟᱱᱟᱭ, ᱫᱟᱫᱟ᱾ ᱫᱟᱫᱟ ᱠᱟᱱᱟᱭ? ᱦᱮᱸ᱾ ᱟᱪᱪᱷᱟ᱾ ᱟᱨ ᱱᱚᱜᱼᱚᱭ ᱛᱟᱵᱚᱱ ᱦᱟᱸᱜ ᱞᱮ ᱧᱩᱭᱮᱫᱼᱟ ᱢᱤᱨᱤᱱᱰᱟ ᱠᱚ ᱪᱮᱫ ᱠᱚ᱾ ᱟᱨ ᱡᱚᱢᱟᱜ ᱠᱚᱫᱚ ᱱᱟᱦᱟᱜ ᱵᱟᱝᱟ᱾ ᱟᱨ ᱡᱚᱢᱟᱜ ᱱᱟᱦᱟᱜ ᱛᱟᱵᱚᱱ ᱦᱟᱸᱰᱮ TFA ᱨᱮᱜᱮ ᱤᱧ ᱢᱟ ᱡᱚᱢ ᱠᱟᱛᱮ ᱤᱧ ᱦᱮᱡ ᱟᱠᱟᱱᱟ᱾ ᱦᱟᱸᱰᱮ ᱯᱩᱨᱟᱹ ᱱᱟᱥᱛᱟ ᱠᱚ ᱮᱢᱟᱫ ᱞᱮ ᱞᱟᱡ ᱯᱮᱨᱮᱡ, ᱛᱚᱣᱟ ᱠᱚ ᱪᱮᱫ ᱠᱚ ᱟᱹᱰᱤ ᱰᱷᱮᱨ᱾ ᱟᱫᱚᱧ ᱢᱮᱱᱟ ᱮᱠᱟᱰᱮᱢᱤ ᱠᱚᱨᱮᱢ ᱛᱟᱦᱮᱱ ᱠᱷᱟᱱ ᱫᱚ ᱱᱚᱜᱼᱚ ᱱᱚᱝᱠᱟ ᱡᱚᱢ ᱠᱚ ᱮᱢᱚᱜᱼᱟ ᱯᱩᱨᱟᱹ᱾ ᱟᱫᱚ ᱚᱱᱟ ᱵᱷᱤᱰᱤᱭᱳ ᱫᱚ ᱵᱟᱹᱧ ᱵᱮᱱᱟᱣ ᱫᱟᱲᱮᱭᱟᱫᱟ, ᱪᱮᱫᱟᱜ ᱥᱮ ᱚᱸᱰᱮ ᱵᱷᱤᱰᱤᱭᱳᱧ ᱵᱮᱱᱟᱣ ᱠᱷᱟᱱ ᱟᱱᱰᱤᱥᱤᱯᱞᱤᱱ ᱠᱚᱨᱮ ᱪᱮᱫ ᱠᱚ ᱮᱱᱛᱮ ᱯᱷᱟᱥᱴ ᱴᱟᱭᱤᱢ ᱤᱧ ᱥᱮᱱ ᱠᱚᱜᱼᱟ ᱟᱨ ᱵᱷᱤᱰᱤᱭᱳ ᱦᱟᱸᱰᱮ ᱱᱟᱰᱮᱧ ᱵᱮᱱᱟᱣ ᱵᱟᱲᱟᱭ ᱠᱷᱟᱱ ᱚᱱᱟ ᱦᱚᱸ ᱵᱟᱭ ᱪᱮᱦᱨᱟᱜ ᱠᱟᱱᱟ ᱥᱮ᱾ ᱚᱱᱟᱛᱮ ᱚᱸᱰᱮ ᱫᱚ ᱵᱟᱹᱧ ᱵᱮᱱᱟᱣ ᱫᱟᱲᱮᱭᱟᱫᱟ᱾ ᱟᱫᱚ ᱛᱮᱦᱮᱧ ᱫᱚ ᱡᱚᱢ ᱧᱩ ᱵᱟᱲᱟ ᱧᱚᱜᱟᱞᱮ, ᱢᱟᱱᱮ ᱦᱟᱺᱰᱤ ᱯᱟᱹᱣᱨᱟᱹ ᱫᱚ ᱵᱟᱝ, ᱱᱚᱜᱼᱚ ᱱᱚᱝᱠᱟ ᱢᱤᱨᱤᱱᱰᱟ ᱠᱚᱜᱮ᱾ ᱢᱤᱨᱤᱱᱰᱟ ᱠᱚᱜᱮ᱾ ᱦᱳᱭ, ᱟᱨ ᱴᱷᱤᱠ ᱜᱮᱭᱟ, ᱱᱤᱛᱚᱜ ᱛᱟᱦᱚᱞᱮ ᱚᱰᱚᱠ ᱱᱟᱞᱮ ᱡᱚᱢ ᱵᱟᱲᱟ ᱠᱟᱛᱮᱫ ᱦᱟᱸᱜ᱾ ᱟᱨ ᱟᱨᱦᱚᱸ ᱟᱨ ᱢᱤᱫᱴᱟᱝ ᱡᱚᱴᱟᱣ ᱠᱚᱲᱟ ᱦᱚᱞᱟᱱᱟᱜ ᱢᱮᱪ ᱤᱭᱟᱹᱛᱮ ᱛᱮᱦᱮᱧ ᱟᱹᱰᱤ ᱚᱥᱩᱥᱛᱷᱚ ᱨᱮ ᱢᱮᱱᱟᱭᱟ, ᱢᱟᱱᱮ ᱢᱮᱰᱤᱠᱮᱞ ᱨᱮ᱾ ᱟᱫᱚ ᱩᱱᱤ ᱱᱟᱜ ᱦᱤᱨᱤ ᱱᱟᱦᱟᱜ ᱞᱮ ᱥᱮᱱᱚᱜᱼᱟ ᱱᱤᱛᱚᱜ ᱯᱟᱞᱮ᱾ ᱦᱳᱭ, ᱦᱳᱭ, ᱪᱟᱞᱟᱜ ᱵᱚᱱ, ᱪᱟᱞᱟᱜ ᱵᱚᱱ᱾ ᱵᱟᱢ ᱥᱮᱱᱚᱜ ᱠᱷᱟᱱ ᱵᱟᱭ ᱜᱟᱱᱚᱜ ᱠᱟᱱᱟ᱾ ᱟᱨ ᱱᱤᱛᱚᱜ ᱫᱚ ᱱᱟᱦᱟᱜ ᱥᱩᱨᱚᱡᱽ ᱢᱟᱨᱰᱤ ᱛᱟᱠᱚ ᱚᱲᱟᱜ ᱥᱮᱴᱮᱨ ᱦᱩᱭ ᱟᱠᱟᱱᱟ ᱛᱟᱵᱚᱱ᱾ ᱱᱚᱜᱼᱚᱭ ᱛᱟᱠᱚ ᱚᱲᱟᱜ ᱱᱟᱦᱟᱜ, ᱜᱤᱨᱡᱟᱹ ᱴᱚᱞᱟ ᱠᱟᱱᱟ ᱱᱟᱦᱟᱜ ᱱᱚᱣᱟ ᱫᱚ ᱛᱟᱵᱚᱱ᱾ ᱟᱫᱚ ᱥᱩᱨᱚᱡᱽ ᱫᱟ ᱦᱚᱸ ᱦᱚᱞᱟᱱᱟᱜ ᱮᱱᱮᱡ ᱠᱚᱛᱮ ᱪᱮ ᱪᱮᱫ ᱠᱚᱛᱮ ᱛᱮᱦᱮᱧ ᱠᱷᱩᱵ ᱨᱩᱣᱟᱹ ᱜᱮ ᱵᱩᱡᱷᱟᱹᱣ ᱞᱟᱜᱼᱟ, ᱵᱩᱡᱷᱟᱹᱣ ᱩᱛᱟᱹᱨ ᱞᱮᱱ ᱦᱚᱞᱟ᱾ ᱢᱮᱰᱤᱠᱮᱞ ᱮ ᱥᱮᱱ ᱧᱚᱜ ᱞᱮᱱᱟ᱾ ᱟᱫᱚ ᱢᱮᱰᱤᱠᱮᱞ ᱥᱮᱱᱚᱜ ᱡᱚᱠᱷᱚᱱ ᱢᱟ ᱵᱟᱞᱮ ᱥᱮᱱ ᱫᱟᱲᱮᱭᱟᱜ ᱟᱞᱮ ᱦᱚᱸ, ᱵᱚᱠᱚᱧ ᱛᱮᱞᱮ ᱵᱚᱠᱚᱧ᱾ ᱟᱨ ᱦᱟᱱᱛᱮ ᱟᱥᱮᱱ ᱵᱟᱲᱟ ᱧᱚᱜ ᱠᱤᱫᱤᱧᱟ ᱠᱚᱨᱚᱱᱰᱤ ᱵᱟᱡᱟᱨ ᱥᱮᱫ ᱠᱚ᱾ ᱦᱳᱭ᱾ ᱟᱫᱚ ᱱᱤᱛᱚᱜ ᱩᱛᱟᱹᱨ ᱞᱮ ᱦᱤᱡᱩᱜ ᱠᱟᱱᱟ ᱱᱩᱭ ᱴᱷᱮᱱ ᱦᱚᱸ, ᱥᱩᱨᱚᱡᱽ ᱫᱟ ᱴᱷᱮᱱ ᱦᱚᱸ᱾ ᱟᱨ ᱱᱤᱛᱚᱜ ᱴᱟᱭᱤᱢ ᱫᱚ 1 ᱵᱟᱡᱮ ᱥᱟᱰᱮ ᱠᱟᱱᱟ᱾ ᱟᱨ ᱪᱮᱫ ᱞᱮᱠᱟ ᱱᱤᱛᱚᱜ ᱴᱷᱤᱠ ᱜᱮ ᱢᱮᱱᱟᱢᱟ ᱛᱚ, ᱨᱟᱱ ᱠᱚ ᱡᱚᱢ ᱵᱟᱲᱟ ᱠᱟᱛᱮᱫ? ᱦᱳᱭ, ᱱᱤᱛᱚᱜ ᱴᱷᱤᱠ ᱫᱷᱟᱨᱟ ᱜᱮᱭᱟ᱾ ᱠᱟᱹᱴᱤᱡ ᱦᱚᱞᱟ ᱦᱟᱨᱟᱣ ᱤᱫᱤ ᱛᱮ ᱠᱟᱹᱴᱤᱡ ᱥᱟᱫᱢᱟ ᱠᱚ ᱧᱩᱨ ᱮᱱᱟ᱾ ᱦᱳᱭ᱾ ᱪᱮ ᱚᱠᱚᱭ ᱩᱭᱦᱟᱹᱨ ᱠᱚᱛᱮ? ᱦᱚᱞᱟ ᱚᱱᱟ ᱠᱟᱹᱴᱤᱡ ᱦᱟᱨᱟᱣ ᱩᱭᱦᱟᱹᱨ ᱠᱚᱛᱮ᱾ ᱰᱮᱢᱮᱡᱽ ᱫᱷᱟᱨᱟ ᱯᱟᱪᱮ ᱧᱤᱫᱟᱹ ᱠᱚ ᱵᱮᱥ ᱴᱷᱤᱠ ᱵᱟᱝ ᱡᱟᱹᱯᱤᱫ ᱠᱚᱜᱮ ᱵᱟᱝ ᱦᱮᱡ ᱞᱮᱱᱟ ᱧᱤᱫᱟᱹ᱾ ᱟᱪᱪᱷᱟ, ᱴᱷᱤᱠ ᱜᱮᱭᱟ, ᱟᱫᱚ ᱟᱢ ᱦᱚᱸ ᱵᱟᱞᱮ ᱦᱤᱨᱤ ᱢᱮ ᱛᱮᱦᱚᱸ ᱵᱟᱭ ᱜᱟᱱᱚᱜ ᱠᱟᱱᱟ ᱥᱮ᱾ ᱟᱫᱚ ᱱᱤᱛᱚᱜ ᱫᱚ ᱱᱟᱦᱟᱜ ᱜᱳᱵᱤᱱᱫᱯᱩᱨ ᱥᱮᱱ ᱦᱩᱭᱩᱜ ᱠᱟᱱᱟ ᱛᱟᱵᱚᱱᱟ᱾ ᱦᱤᱨᱤ ᱠᱤᱫᱤᱧᱟ ᱯᱮ ᱚᱱᱟᱜᱮ᱾ ᱱᱟᱯᱟᱭ ᱠᱟᱛᱷᱟ᱾ ᱟᱫᱚ ᱱᱤᱛᱚᱜ ᱫᱚ ᱱᱟᱦᱟᱜ ᱜᱳᱵᱤᱱᱫᱯᱩᱨ ᱥᱮᱱ ᱦᱩᱭᱩᱜ ᱠᱟᱱᱟ, ᱵᱚᱠᱚᱧ ᱛᱟᱹᱠᱤᱱ ᱱᱟᱦᱟᱜ ᱠᱤᱱ ᱤᱫᱤ ᱦᱚᱴᱚ ᱠᱟᱹᱧᱟ ᱱᱩᱠᱤᱱ, ᱵᱚᱠᱚᱧ ᱫᱟᱫᱟ ᱛᱟᱹᱠᱤᱱ᱾ ᱦᱳᱭ, ᱟᱨ ᱤᱱᱟᱹ ᱯᱚᱨᱮ ᱱᱟᱦᱟᱜ ᱱᱩᱠᱤᱱ ᱠᱤᱱ ᱡᱮ ᱡᱟᱦᱟᱨᱚᱜᱼᱟ ᱱᱟᱦᱟᱜ ᱞᱮ᱾ ᱜᱳᱵᱤᱱᱫᱯᱩᱨ ᱛᱟᱵᱚᱱ ᱥᱮᱴᱮᱨ ᱦᱩᱭᱱᱟ ᱱᱟᱦᱟᱜ᱾ ᱱᱤᱛᱚᱜ ᱫᱚ ᱴᱟᱭᱤᱢ ᱫᱚ 3 ᱵᱟᱡᱮ ᱥᱟᱰᱮ ᱠᱟᱱᱟ, ᱟᱨ ᱦᱚᱞᱟᱱᱟᱜ ᱢᱮᱪ ᱠᱷᱮᱞ ᱠᱟᱛᱮ ᱟᱹᱰᱤ ᱥᱚᱠᱛᱚ ᱞᱟᱸᱜᱟ ᱵᱩᱡᱷᱟᱹᱜ ᱠᱟᱱᱟ ᱛᱟᱵᱚᱱ᱾ ᱱᱤᱛᱚᱜ ᱫᱚ ᱱᱟᱦᱟᱜ ᱡᱟᱹᱯᱤᱫ ᱩᱛᱟᱹᱨᱟ, ᱟᱨ ᱦᱚᱞᱟ ᱢᱮᱪ ᱠᱷᱮᱞ ᱠᱟᱛᱮ ᱧᱤᱫᱟᱹ ᱨᱮ ᱵᱮᱥ ᱴᱷᱤᱠ ᱨᱮᱥᱴ ᱦᱚᱸ ᱵᱟᱝ ᱦᱩᱭ ᱟᱠᱟᱱᱟ, 2 ᱜᱷᱚᱱᱴᱟ ᱜᱟᱱ ᱜᱮ ᱚᱛᱤ ᱵᱮᱥᱤ ᱨᱮ ᱡᱟᱹᱯᱤᱫ ᱦᱩᱭ ᱟᱠᱟᱱᱟ᱾ ᱟᱨᱦᱚᱸ ᱛᱮᱦᱮᱧ ᱢᱟ ᱚᱱᱮ ᱚᱱᱠᱟ TFA ground ᱥᱮᱱ ᱦᱩᱭ ᱞᱮᱱᱟ, ᱟᱫᱚ TFA ᱫᱚ ᱱᱟᱦᱟᱜ ᱠᱳᱪ ᱜᱮ ᱦᱚᱦᱚ ᱞᱟᱜ ᱛᱟᱦᱮᱸᱫ, ᱚᱱᱟ ᱦᱤᱥᱟᱹᱵ ᱛᱮ ᱱᱟᱦᱟᱜ ᱤᱧ ᱦᱚᱸᱧ ᱥᱮᱱ ᱞᱮᱱᱟ᱾ ᱟᱫᱚ ᱠᱳᱪ ᱥᱟᱞᱟᱜ ᱜᱟᱯᱟᱞᱢᱟᱨᱟᱣ ᱵᱟᱲᱟ ᱦᱩᱭᱱᱟ, ᱴᱟᱴᱟ ᱯᱷᱩᱴᱵᱚᱞ ᱮᱠᱟᱰᱮᱢᱤ ᱨᱤᱱᱤᱡ ᱠᱳᱪ ᱥᱟᱞᱟᱜ ᱦᱚᱸ, ᱟᱨ ᱟᱹᱰᱤ ᱵᱮᱥ ᱠᱟᱛᱷᱟ ᱜᱮ ᱢᱮᱛᱟᱫᱤᱧᱟ, ᱟᱨ ᱟᱹᱰᱤ ᱡᱳᱨ ᱠᱩᱥᱤᱧ ᱵᱩᱡᱷᱟᱹᱣ ᱠᱮᱜᱼᱟ ᱡᱮ ᱠᱳᱪ ᱢᱤᱫᱴᱟᱝ ᱩᱱᱟᱹᱜ ᱢᱟᱨᱟᱝ ᱯᱷᱩᱴᱵᱚᱞ ᱮᱠᱟᱰᱮᱢᱤ ᱨᱤᱱᱤᱡ ᱤᱧᱮ ᱦᱚᱦᱚᱣᱟᱫᱤᱧᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱜᱟᱯᱟᱞᱢᱟᱨᱟᱣ ᱵᱟᱲᱟ ᱦᱩᱭᱱᱟ, ᱟᱫᱚ ᱢᱤᱛᱟᱹᱧ ᱠᱟᱱᱟᱭ ᱚᱱᱮ ᱚᱱᱠᱟ ᱵᱮᱥᱮᱢ ᱮᱱᱮᱡ ᱠᱟᱱᱟ, ᱢᱤᱛᱟᱹᱧ ᱠᱟᱱᱟ, ᱢᱟᱲᱟᱝ ᱧᱮᱞ ᱵᱟᱲᱟᱭᱮᱫ ᱢᱤᱭᱟᱹᱧ ᱱᱚᱣᱟ JSA league ᱮᱱᱮᱡ ᱡᱚᱠᱷᱚᱱ ᱠᱚ ᱧᱮᱞ ᱵᱟᱲᱟ ᱟᱠᱟᱫ ᱢᱤᱭᱟᱹᱧ, ᱵᱮᱥᱮᱢ ᱮᱱᱮᱡ ᱠᱟᱱᱟ᱾ ᱟᱫᱚ ᱟᱨᱦᱚᱸ ᱢᱟᱱᱮ ᱢᱚᱱᱮ ᱠᱚ ᱚᱱᱠᱟ ᱨᱟᱹᱥᱠᱟᱹᱧ ᱵᱩᱡᱷᱟᱹᱣ ᱠᱮᱜᱼᱟ ᱡᱮ ᱢᱟᱱᱮ ᱪᱮᱫ ᱟᱨᱤᱧ ᱢᱮᱛᱟ ᱯᱮᱭᱟ, ᱢᱟᱱᱮ ᱢᱮᱱ ᱜᱮ ᱵᱟᱭ ᱜᱟᱱᱚᱜ ᱠᱟᱱᱟ᱾ ᱛᱚ ᱱᱤᱛᱚᱜ ᱢᱟ ᱨᱩᱢ ᱨᱮ ᱢᱤᱱᱟᱹᱧᱟ ᱛᱟᱵᱚᱱ, ᱟᱹᱰᱤ ᱞᱟᱸᱜᱟᱧ ᱵᱩᱡᱷᱟᱹᱣᱮᱫᱼᱟ᱾ ᱟᱨ ᱪᱮᱫ ᱠᱟᱛᱷᱟᱧ ᱢᱮᱛᱟ ᱯᱮᱭᱟ ᱢᱮᱪ ᱵᱟᱨᱮ ᱛᱮᱢᱟ, ᱚᱱᱮ ᱚᱱᱠᱟ ᱟᱞᱮ ᱡᱩᱫᱤ ᱵᱟᱝ ᱨᱮᱰ ᱠᱟᱨᱰ ᱠᱚᱜᱼᱟ ᱮᱱᱠᱷᱟᱱ ᱫᱚ ᱫᱟᱲᱮ ᱦᱚᱸᱞᱮ ᱫᱟᱲᱮ ᱦᱩᱭ ᱫᱟᱲᱮᱭᱟᱜ ᱜᱮᱪᱚᱝ ᱯᱟᱞᱮᱫ᱾ ᱟᱨ ᱪᱮᱠᱟᱢ ᱠᱚᱯᱟᱞ ᱞᱤᱠᱷᱚᱱ ᱨᱮᱜᱮ ᱤᱱᱟᱹᱜ ᱜᱮ ᱯᱟᱞᱮ ᱛᱟᱦᱮᱸ ᱞᱮᱱᱟ ᱱᱚᱣᱟ ᱥᱟᱞᱟᱜ ᱫᱚ ᱞᱟᱠ, ᱢᱟᱱᱮ ᱪᱮᱫ ᱤᱧ ᱢᱮᱛᱟ ᱯᱮᱭᱟ, ᱵᱷᱟᱜᱽᱭᱚ ᱠᱚᱦᱚᱸ ᱥᱟᱛ ᱵᱟᱭ ᱮᱢᱟᱫ ᱞᱮᱭᱟ᱾ ᱟᱨ ᱪᱮᱠᱟᱭᱟᱢ? ᱛᱚ ᱴᱷᱤᱠ ᱜᱮᱭᱟ, ᱦᱩᱭᱟᱜ ᱡᱤᱱᱤᱥ ᱢᱟ ᱦᱩᱭ ᱩᱛᱟᱹᱨ ᱮᱱᱟ, ᱟᱨ ᱢᱮᱱ ᱠᱟᱛᱮᱫ ᱦᱚᱸ ᱵᱟᱭ ᱜᱟᱱᱚᱜᱼᱟ᱾ ᱟᱞᱮ ᱢᱟ 10 ᱡᱚᱱ ᱯᱞᱮᱭᱟᱨ ᱛᱮᱞᱮ ᱠᱷᱮᱞ ᱠᱮᱜᱼᱟ, ᱟᱨ ᱟᱠᱚ ᱢᱟ ᱴᱟᱴᱟ ᱯᱷᱩᱴᱵᱚᱞ ᱮᱠᱟᱰᱮᱢᱤ ᱯᱞᱮᱭᱟᱨ ᱠᱟᱱᱟ ᱠᱚ, ᱡᱚᱛᱚ ᱯᱞᱮᱭᱟᱨ ᱜᱮ ᱨᱟᱺᱪᱤ ᱜᱮᱠᱚ ᱮᱱᱮᱡ ᱠᱟᱱᱟ᱾ ᱟᱨ ᱚᱠᱚᱭᱟᱜ ᱛᱮ ᱚᱠᱚᱭᱟᱜ ᱡᱟᱭᱜᱟᱢ ᱠᱚᱵᱷᱚᱨᱟ 10 ᱡᱚᱱ ᱮᱱᱮᱡ ᱠᱷᱟᱹᱛᱤᱨ, ᱮᱱᱮᱡ ᱠᱷᱟᱱᱮᱢ? ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱦᱩᱭᱟᱜ ᱫᱚ ᱦᱩᱭ ᱩᱛᱟᱹᱨ ᱮᱱᱟ᱾ ᱱᱤᱛᱚᱜ ᱢᱟᱲᱟᱝ ᱥᱮᱫ ᱜᱮ ᱧᱮᱞ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱟᱹᱰᱤ ᱟᱸᱜᱟᱛ ᱨᱮ ᱛᱟᱵᱚᱱᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾